ᱞᱟᱸᱜᱟ ᱪᱟᱵᱟᱭᱮᱱᱟᱹᱧ ᱭᱟ, ᱜᱚᱴᱟ ᱫᱟᱬᱟ ᱵᱟᱲᱟ ᱦᱩᱭᱱᱟ ᱟᱨ ᱢᱚᱡᱽ ᱵᱟᱹᱧ ᱟᱹᱭᱠᱟᱹᱣ ᱫᱟ ᱤᱧ ᱫᱚ᱾ ᱪᱮᱫ ᱭᱟ, ᱟᱢ ᱦᱚᱸ ᱢᱚᱡᱽ ᱵᱟᱢ ᱟᱹᱭᱠᱟᱹᱣ ᱫᱟ? ᱤᱧ ᱦᱚᱸ ᱞᱟᱸᱜᱟ ᱜᱤᱧ ᱵᱩᱡᱷᱟᱹᱣ ᱫᱟ᱾ ᱪᱮᱫ ᱵᱚᱱ ᱪᱤᱠᱟᱹᱭᱟ? ᱴᱷᱤᱠ ᱜᱮᱭᱟ, ᱛᱚᱵᱮ ᱟᱵᱮᱱ ᱟᱹᱰᱤ ᱞᱟᱸᱜᱟ ᱵᱮᱱ ᱟᱹᱭᱠᱟᱹᱣ ᱫᱟ, ᱢᱚᱡᱽ ᱦᱚᱸ ᱵᱟᱵᱮᱱ ᱟᱹᱭᱠᱟᱹᱣ ᱫᱟ᱾ ᱢᱤᱫᱴᱮᱡ ᱠᱟᱹᱦᱱᱤᱧ ᱞᱟᱹᱭ ᱟᱵᱮᱱᱟ, ᱵᱩᱡᱷᱟᱹᱣ? ᱦᱟᱯᱳᱭ, ᱪᱩᱴᱤ ᱢᱮᱱᱟᱜᱼᱟ ᱢᱤᱫᱴᱟᱝ᱾ ᱫᱮᱱ, ᱫᱮᱱ ᱛᱟᱦᱞᱮ, ᱮᱱᱠᱷᱟᱱ ᱟᱨᱦᱚᱸ ᱢᱚᱡᱚᱜᱼᱟ᱾ ᱢᱤᱫᱴᱟᱝ ᱜᱮ ᱢᱮᱱᱟᱜᱼᱟ᱾ ᱫᱮᱱ ᱟᱫᱚ ᱤᱧᱤᱧ ᱞᱟᱹᱭ ᱫᱟ ᱛᱷᱚᱨ, ᱤᱧ ᱞᱟᱜᱟᱣ ᱤᱧᱟᱹ ᱚᱱᱟ᱾ ᱟᱢ ᱫᱚ ᱞᱟᱹᱭ ᱢᱮ, ᱤᱧ ᱡᱮᱨᱮᱫ ᱫᱟ, ᱟᱢ ᱫᱚ ᱞᱟᱹᱭ ᱢᱮ᱾ ᱵᱟᱝ, ᱵᱟᱝ, ᱛᱟᱦᱞᱮ ᱵᱟᱹᱧ ᱞᱟᱹᱭᱟ ᱤᱧ᱾ ᱢᱟ ᱟᱪᱪᱷᱟ, ᱮᱢᱟᱭ ᱢᱮ᱾ ᱢᱟ ᱟᱪᱪᱷᱟ, ᱮᱢᱟᱭ ᱢᱮ᱾ ᱫᱮᱱ ᱭᱟ, ᱟᱵᱚ ᱠᱟᱱ ᱜᱮᱪᱚ ᱵᱚᱱ᱾ ᱟᱪᱪᱷᱟ, ᱟᱵᱚ ᱠᱟᱱ ᱜᱮᱪᱚ ᱵᱚᱱ᱾ ᱤᱧ ᱡᱮᱨᱮᱫ ᱫᱟ, ᱮᱢᱟᱢ ᱠᱟᱹᱱᱟᱹᱧ, ᱟᱢ ᱫᱚ ᱨᱚᱲ ᱢᱮ᱾ ᱪᱮᱫ ᱮᱢ ᱨᱚᱲᱟ, ᱨᱚᱲ ᱢᱮ᱾ ᱟᱪᱪᱷᱟ, ᱴᱷᱤᱠ ᱜᱮᱭᱟ᱾ ᱦᱮᱸ? ᱟᱨᱮ, ᱧᱮᱞ ᱠᱮᱫᱟᱢ? ᱧᱮᱞ ᱠᱮᱫᱟᱢ? ᱤᱧᱟᱹᱜ ᱵᱟᱢ ᱤᱢᱟᱹᱧ ᱛᱮ᱾ ᱢᱟ ᱱᱤᱛᱚᱜ᱾ ᱟᱹᱰᱤ ᱢᱩᱥᱠᱤᱞ ᱭᱟ ᱟᱵᱮᱱ ᱱᱤᱭᱟᱹ᱾ ᱟᱪᱪᱷᱟ, ᱵᱟᱝ ᱪᱤᱠᱟ᱾ ᱟᱵᱮᱱ ᱫᱚ ᱪᱮᱫ ᱵᱚᱞᱮ ᱡᱟᱹᱲ ᱞᱟᱹᱭ ᱵᱮᱱ ᱢᱮᱱ ᱞᱮᱫ, ᱚᱱᱟᱜᱮ ᱞᱟᱹᱭ ᱵᱮᱱ᱾ ᱟᱨ ᱤᱧ ᱫᱚ ᱪᱩᱴᱤᱧ ᱧᱩ ᱦᱟᱛᱟᱲ ᱠᱟᱜ ᱞᱮᱜᱮ᱾ ᱮᱱᱟᱱ ᱪᱮᱫ ᱢᱮᱱᱮᱢ ᱢᱮᱱ ᱞᱮᱫ ᱱᱚᱣᱟ ᱵᱤᱨ ᱥᱚᱢᱯᱚᱨᱠᱮ? ᱢᱟ ᱞᱟᱹᱭ ᱛᱟᱵᱚᱱ ᱢᱮ, ᱡᱚᱛᱚ ᱦᱚᱲ ᱵᱚᱱ ᱟᱸᱡᱚᱢ ᱠᱟᱜ ᱞᱮᱜᱮ᱾ ᱢᱟ ᱥᱮ, ᱢᱟ ᱱᱤᱛᱚᱜ ᱢᱮᱱ ᱢᱮ, ᱪᱮᱫ ᱮᱢ ᱢᱮᱱᱮᱫ ᱠᱟᱱ ᱛᱟᱦᱮᱱ? ᱴᱷᱤᱠ ᱜᱮᱭᱟ ᱭᱟ, ᱢᱮᱱᱫᱟᱹᱧ᱾ ᱟᱢ ᱚᱠᱟ ᱠᱷᱚᱱᱟᱜ ᱪᱩᱴᱤ ᱧᱩ ᱦᱚᱸ ᱵᱟᱝ ᱦᱩᱭ ᱞᱮᱱ ᱛᱤᱧᱟᱹ᱾ ᱦᱟᱹᱴ᱾ ᱤᱢᱟᱹᱧᱟᱢ, ᱥᱟᱨᱮᱡ ᱤᱧᱟᱢ᱾ ᱟᱪᱪᱷᱟ, ᱴᱷᱤᱠ ᱜᱮᱭᱟ, ᱞᱟᱹᱭᱫᱟᱹᱧ᱾ ᱛᱟᱦᱞᱮ ᱠᱟᱹᱦᱱᱤ ᱫᱚ ᱱᱤᱝᱠᱟ ᱦᱩᱭ ᱞᱮᱱᱟ ᱡᱮ ᱟᱭᱢᱟ ᱫᱤᱱ ᱞᱟᱦᱟᱨᱮ, ᱟᱭᱢᱟ ᱫᱤᱱ ᱞᱟᱦᱟᱨᱮ ᱢᱤᱫᱴᱮᱡ ᱦᱚᱲ ᱚᱱᱠᱟ ᱰᱟᱝᱨᱟ ᱜᱩᱯᱤ ᱦᱤᱡᱩᱜ ᱠᱟᱱ ᱛᱟᱦᱮᱱᱟ, ᱰᱟᱝᱨᱟᱭ ᱟᱹᱜᱩᱭᱮᱫ ᱠᱚ ᱛᱟᱦᱮᱱᱟ᱾ ᱟᱫᱚ ᱢᱤᱫ ᱫᱤᱱ ᱫᱚ ᱚᱱᱠᱟ ᱰᱟᱝᱨᱟ ᱜᱩᱯᱤ ᱜᱮ ᱦᱮᱡ ᱟᱠᱟᱱᱟ, ᱟᱫᱚ ᱢᱤᱫᱴᱮᱡ ᱰᱟᱝᱨᱟ ᱫᱚ ᱵᱤᱨ ᱨᱮ ᱵᱚᱞᱚᱭᱮᱱ ᱛᱟᱭᱟ᱾ ᱟᱫᱚ ᱩᱱᱤ ᱥᱮᱸᱫᱽᱨᱟ ᱜᱮ ᱵᱷᱤᱛᱨᱤ ᱵᱚᱞᱚᱭᱮᱱᱟ᱾ ᱚᱠᱚᱭ? ᱵᱤᱨ ᱨᱮ ᱵᱚᱞᱚᱭᱮᱱᱟ, ᱵᱚᱞᱚ ᱟᱫ ᱩᱛᱟᱹᱨ ᱵᱚᱞᱚᱭᱮᱱᱟ ᱭᱟ? ᱩᱱᱤ ᱦᱚᱲ ᱭᱟ᱾ ᱚ, ᱦᱚᱲ᱾ ᱦᱮᱸ, ᱰᱟᱝᱨᱟ ᱵᱤᱨ ᱨᱮ ᱵᱚᱞᱚ ᱞᱮᱱ ᱛᱟᱭᱟ᱾ ᱟᱫᱚ ᱪᱮᱠᱟᱭᱮᱱᱟ? ᱵᱚᱞᱚ ᱪᱮᱠᱟᱭᱮᱱᱟ? ᱰᱟᱝᱨᱟ ᱜᱩᱯᱤ ᱦᱚᱲ᱾ ᱟᱪᱪᱷᱟ, ᱛᱟᱨᱯᱚᱨ? ᱟᱫᱚ ᱵᱤᱨ ᱨᱮ ᱵᱚᱞᱚᱭᱮᱱᱟ ᱵᱚᱞᱮ, ᱰᱟᱝᱨᱟ ᱥᱮᱸᱫᱽᱨᱟ᱾ ᱵᱚᱞᱚᱭᱮᱱᱟᱭ, ᱵᱚᱞᱚ ᱟᱫ᱾ ᱤᱱ ᱠᱷᱚᱡ ᱵᱚᱞᱮ ᱚᱲᱟᱜ ᱦᱚᱸ ᱵᱟᱭ ᱥᱮᱱ ᱠᱟᱱᱟ, ᱟᱨ ᱚᱠᱚᱭ ᱦᱚᱸ ᱧᱮᱞ ᱦᱚᱸ ᱵᱟᱠᱚ ᱧᱮᱞ ᱧᱟᱢ ᱠᱟᱫᱮᱭᱟ᱾ ᱚᱱᱟ ᱵᱤᱨ ᱨᱮ ᱪᱮᱫ ᱪᱚ ᱵᱚᱞᱮ ᱢᱮᱱᱟᱜᱼᱟ᱾ ᱪᱮᱫ ᱮᱢ ᱢᱮᱱᱫᱟ ᱭᱟ, ᱩᱞᱴᱟ ᱯᱟᱞᱴᱟ, ᱦᱳᱭ? ᱥᱟᱹᱨᱤᱱᱟᱜ ᱭᱟ᱾ ᱵᱟᱵᱮᱱ ᱯᱟᱹᱛᱭᱟᱹᱜ ᱠᱟᱱᱟ? ᱪᱮᱫ ᱭᱟ? ᱥᱟᱹᱨᱤᱭᱟᱜ ᱱᱩᱭᱟᱜ ᱠᱟᱛᱷᱟ ᱫᱚ᱾ ᱠᱚᱴᱤᱭᱟᱹ ᱜᱚᱞᱯᱚ ᱠᱟᱱ ᱛᱟᱭᱟ᱾ ᱪᱮᱫ ᱯᱷᱚᱠᱚᱴ ᱤᱫᱤᱭᱟ? ᱫᱮᱞᱟ ᱥᱮ ᱛᱟᱦᱞᱮ᱾ ᱪᱟᱞᱟᱜ ᱟᱵᱮᱱ ᱚᱱᱟ ᱵᱤᱨ? ᱥᱟᱦᱚᱥ ᱢᱮᱱᱟᱜ ᱛᱟᱵᱮᱱᱟ? ᱛᱟᱦᱞᱮ ᱪᱮᱫ ᱪᱟᱞᱟᱜ ᱮᱢ ᱢᱮᱱᱫᱟ? ᱦᱳᱭ, ᱫᱮᱞᱟ, ᱵᱟᱵᱮᱱ ᱯᱟᱹᱛᱭᱟᱹᱜ ᱠᱟᱱ ᱠᱷᱟᱡ ᱫᱚ᱾ ᱟᱪᱪᱷᱟ, ᱫᱮᱞᱟ ᱛᱟᱦᱞᱮ᱾ ᱪᱮᱫ ᱢᱮᱱᱟᱜᱼᱟ? ᱫᱮᱞᱟ᱾ ᱟᱨ ᱵᱟᱵᱚᱱ ᱪᱟᱞᱟᱜᱼᱟ ᱭᱟ, ᱞᱟᱸᱜᱟ ᱜᱤᱧ ᱟᱹᱭᱠᱟᱹᱣ ᱮᱫᱟ ᱤᱧ ᱫᱚ, ᱢᱚᱡᱽ ᱵᱟᱹᱧ ᱟᱹᱭᱠᱟᱹᱣ ᱮᱫᱟ᱾ ᱟᱨ ᱯᱚᱪᱨᱟ ᱵᱮᱰᱚ᱾ ᱪᱮᱫ ᱯᱚᱪᱨᱟ ᱫᱚᱭᱟ? ᱤᱧ ᱟᱥᱚᱞ ᱢᱚᱡᱽ ᱵᱟᱹᱧ ᱟᱹᱭᱠᱟᱹᱣ ᱮᱫᱟ, ᱵᱟᱢ ᱧᱮᱞᱤᱧ ᱠᱟᱱᱟ? ᱯᱚᱪᱨᱟ ᱜᱮᱭᱟ ᱵᱟᱝ? ᱯᱚᱪᱨᱟ ᱜᱮᱭᱟᱢ ᱭᱟ᱾ ᱞᱟᱸᱜᱟ ᱜᱮ ᱟᱹᱭᱠᱟᱹᱣ ᱫᱟᱭ᱾ ᱦᱮᱸ? ᱫᱮᱞᱟ ᱭᱟ᱾ ᱟᱹᱰᱤ ᱯᱚᱪᱨᱟᱭᱮᱫ ᱠᱟᱱᱟ ᱟᱢ ᱫᱚᱭᱟ᱾ ᱦᱚᱲᱟᱜ ᱠᱟᱛᱷᱟ ᱛᱮᱢ ᱯᱟᱹᱛᱭᱟᱹᱜ ᱠᱟᱱᱟ? ᱱᱤᱡᱮᱨᱟᱜ ᱢᱮᱫ ᱛᱮ ᱵᱟᱢ ᱧᱮᱞ ᱠᱷᱟᱡ ᱪᱤᱠᱟᱢ ᱯᱟᱹᱛᱭᱟᱹᱜᱼᱟ ᱭᱟ? ᱥᱮ ᱫᱟᱞᱟ ᱥᱮ, ᱫᱟᱞᱟ ᱛᱟᱦᱞᱮ ᱧᱮᱞ ᱠᱟᱜ ᱞᱮ ᱵᱚᱱ᱾ ᱦᱮᱸ, ᱫᱮᱞᱟ ᱵᱚᱱ᱾ ᱚᱠᱟᱴᱟᱜ ᱵᱤᱨ ᱭᱟ? ᱦᱮᱸ᱾ ᱞᱟᱸᱜᱟ ᱞᱟᱸᱜᱟ ᱦᱟᱴ ᱠᱚ᱾ ᱦᱮᱸ, ᱛᱤᱱᱟᱹᱜ ᱢᱚᱡᱽ ᱧᱮᱞᱚᱜ ᱠᱟᱱᱟ᱾ ᱵᱟᱦᱟ ᱠᱚ ᱥᱟᱜᱮᱱ ᱟᱠᱟᱱᱟ᱾ ᱫᱟᱠᱟ ᱨᱮᱸᱜᱮᱡ ᱫᱤᱧ ᱭᱟ, ᱢᱚᱡᱽ ᱵᱟᱹᱧ ᱟᱹᱭᱠᱟᱹᱣ ᱮᱫᱟ᱾ ᱦᱮᱡ ᱜᱚᱫᱚᱜ ᱢᱮᱭᱟ, ᱚᱠᱟᱢ ᱛᱤᱸᱜᱩ ᱵᱟᱲᱟᱭ ᱠᱟᱱᱟ? ᱦᱮᱸ, ᱥᱟᱞᱟ ᱫᱟᱠᱟ ᱨᱮᱸᱜᱮᱡ ᱫᱤᱧ ᱭᱟ, ᱢᱚᱡᱽ ᱵᱟᱹᱧ ᱟᱹᱭᱠᱟᱹᱣ ᱮᱫᱟ᱾ ᱛᱟᱦᱞᱮ ᱱᱤᱭᱟᱹ ᱠᱟᱱ ᱜᱮᱭᱟ ᱚᱱᱟ ᱵᱤᱨ? ᱦᱮᱭᱟ, ᱦᱟᱱᱮ ᱧᱮᱞ ᱧᱟᱢᱮᱫ ᱠᱟᱱ᱾ ᱛᱟᱦᱞᱮ ᱫᱮᱞᱟ᱾ ᱫᱮᱞᱟ᱾ ᱮᱭ, ᱮᱭ, ᱤᱧ ᱫᱚ ᱵᱟᱹᱧ ᱪᱟᱞᱟᱜᱼᱟ᱾ ᱤᱧ ᱫᱚ ᱵᱟᱹᱧ ᱪᱟᱞᱟᱜᱼᱟ, ᱞᱟᱸᱜᱟ ᱜᱤᱧ ᱟᱹᱭᱠᱟᱹᱣ ᱮᱫᱟ᱾ ᱦᱳᱭ᱾ ᱟᱫᱚ ᱵᱟᱭ ᱪᱟᱞᱟᱣ ᱢᱟᱱᱮ᱾ ᱡᱚᱢ ᱢᱚᱡᱽ ᱧᱟᱢ ᱠᱮᱫᱟ, ᱫᱮᱞᱟ ᱥᱮ᱾ ᱫᱮᱞᱟ, ᱮᱱᱟᱱ ᱢᱟ ᱠᱩᱞ ᱴᱩᱞ ᱨᱚᱲ ᱠᱮᱫ᱾ ᱦᱮᱭ᱾ ᱮᱭ, ᱱᱟᱥᱮᱭᱟᱜ ᱤᱧ ᱢᱟᱭᱱᱟᱥ ᱠᱟᱜ ᱞᱮᱜᱮ, ᱵᱩᱡᱷᱟᱹᱣ? ᱟᱪᱪᱷᱟ, ᱴᱷᱤᱠ ᱜᱮᱭᱟ᱾ ᱟᱪᱪᱷᱟ᱾ ᱧᱮᱞ ᱠᱮᱫᱟ ᱵᱮᱱ ᱭᱟ, ᱱᱚᱰᱮ ᱪᱮᱫ ᱢᱮᱱᱟᱜᱼᱟ? ᱦᱳᱭ, ᱧᱮᱞ ᱠᱷᱟᱡ ᱵᱮᱱ᱾ ᱪᱮᱫ ᱮᱢ ᱧᱟᱢ ᱠᱮᱫᱟ ᱭᱟ? ᱯᱩᱨᱟᱱᱟ ᱪᱟᱹᱴᱠᱤ᱾ ᱱᱚᱜᱼᱚᱭ ᱢᱤᱫᱴᱮᱡ ᱪᱟᱹᱴᱠᱤᱧ ᱧᱟᱢ ᱠᱮᱫᱟ᱾ ᱪᱮᱫ ᱪᱟᱹᱴᱠᱤᱢ ᱧᱟᱢ ᱠᱮᱫᱟ? ᱚᱠᱚᱭᱟᱜ ᱪᱟᱹᱴᱠᱤ? ᱛᱚ᱾ ᱪᱮᱫ? ᱟᱨ ᱢᱤᱫᱴᱮᱡ ᱪᱟᱹᱴᱠᱤ ᱫᱚ ᱚᱠᱚᱨ? ᱱᱚᱣᱟ ᱫᱚ ᱯᱟᱥᱮᱡ ᱟᱢ ᱵᱚᱛᱚᱨ ᱦᱚᱪᱚ ᱢᱮ ᱞᱟᱹᱜᱤᱫ ᱠᱚ ᱫᱚᱦᱚ ᱠᱟᱫᱟ ᱱᱚᱰᱮ ᱚᱠᱚᱭ ᱪᱚ᱾ ᱦᱮᱸ, ᱚᱱᱟ ᱛᱮ ᱢᱮᱱᱫᱟ ᱵᱟᱵᱚᱱ ᱪᱟᱞᱟᱜᱼᱟ᱾ ᱪᱮᱫ ᱵᱟᱵᱚᱱ ᱪᱟᱞᱟᱜᱼᱟ? ᱪᱟᱞᱟᱜ, ᱪᱟᱞᱟᱜ᱾ ᱪᱟᱞᱟᱜ ᱜᱮᱭᱟ᱾ ᱱᱚᱜᱼᱚᱭ ᱧᱮᱞ ᱢᱮ ᱪᱮᱫ ᱠᱟᱱᱟ ᱱᱚᱣᱟ ᱫᱚ᱾ ᱱᱚᱣᱟ ᱜᱮ ᱨᱩᱢ ᱢᱟᱞᱤᱧ ᱧᱮᱞᱮᱫ ᱠᱟᱱ᱾ ᱦᱳᱭ ᱜᱮ᱾ ᱱᱚᱸᱰᱮ ᱡᱟᱦᱟᱸᱭ ᱠᱚ ᱦᱮᱡ ᱞᱮᱱᱟ ᱥᱮ ᱪᱮᱫ? ᱥᱮ ᱨᱟᱜ ᱨᱩᱢᱟᱹᱞ᱾ ᱱᱚᱣᱟ ᱫᱚ ᱦᱟᱱᱛᱮ ᱵᱟᱝ ᱪᱟᱞᱟᱜ ᱨᱮᱱᱟᱜ ᱥᱤᱜᱽᱱᱟᱞ ᱠᱟᱱᱟ ᱭᱟ᱾ ᱟᱵᱚ ᱫᱚ ᱚᱠᱚᱭ ᱪᱚᱠᱚ ᱧᱮᱞᱮᱫ ᱵᱚᱱᱟ᱾ ᱯᱷᱮᱨ ᱤᱧ ᱫᱚ ᱵᱟᱹᱧ ᱪᱟᱞᱟᱜᱼᱟ, ᱫᱩ ᱟᱵᱮᱱ ᱜᱮ ᱪᱟᱞᱟᱜ ᱵᱮᱱ᱾ ᱟᱨᱮ, ᱟᱸᱡᱚᱢ ᱢᱮᱭᱟ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱦᱮᱸ᱾ ᱥᱟᱞᱟ ᱱᱩᱭ ᱞᱟᱝ ᱞᱟᱦᱟ ᱠᱟᱭ ᱥᱮ, ᱠᱷᱟᱹᱞᱤ ᱫᱟᱹᱲ ᱫᱟ᱾ ᱠᱷᱟᱹᱞᱤ ᱫᱟᱹᱲ᱾ ᱚᱱᱟ ᱟᱨᱟᱜ ᱥᱤᱜᱽᱱᱟᱞ ᱫᱚ ᱦᱟᱱᱛᱮ ᱵᱟᱝ ᱪᱟᱞᱟᱜ ᱨᱮᱱᱟᱜ ᱞᱚᱠᱠᱷᱚᱱ ᱠᱟᱱᱟ᱾ ᱪᱮᱠᱟᱜ ᱠᱟᱱᱟ ᱭᱟ? ᱪᱮᱫ? ᱪᱮᱫ ᱠᱟᱱᱟ? ᱪᱮᱫ ᱠᱟᱱᱟ? ᱤᱧ ᱢᱮᱛᱟ ᱵᱮᱱ ᱠᱟᱱᱟ ᱵᱟᱵᱚᱱ ᱪᱟᱞᱟᱜᱼᱟ᱾ ᱱᱚᱣᱟ ᱫᱚ ᱟᱵᱚ ᱞᱟᱹᱜᱤᱫ ᱵᱟᱝ ᱪᱟᱞᱟᱜ ᱨᱮᱱᱟᱜ ᱠᱚ ᱢᱮᱱ ᱮᱫᱟ᱾ ᱚᱠᱚᱭ ᱪᱚᱝ᱾ ᱟᱵᱚ ᱡᱟᱛᱮ ᱚᱱᱛᱮ ᱵᱟᱵᱚᱱ ᱪᱟᱞᱟᱜ᱾ ᱰᱟᱦᱟᱨ ᱢᱟ ᱥᱟᱯᱷᱟ ᱜᱮ ᱧᱮᱞᱚᱜ ᱠᱟᱱ᱾ ᱦᱮᱸ᱾ ᱩᱱᱟᱹᱜ ᱢᱚᱡᱽ ᱰᱟᱦᱟᱨ ᱢᱟ᱾ ᱥᱟᱯᱷᱟ ᱰᱟᱦᱟᱨ ᱨᱮᱜᱮ ᱪᱮᱭᱟ᱾ ᱫᱮᱞᱟᱭᱟ, ᱤᱱᱟᱹᱜ ᱵᱚᱛᱚᱨ ᱞᱮᱠᱷᱟᱱ ᱦᱩᱭᱩᱜᱼᱟ? ᱟᱥᱚᱞ ᱤᱧ ᱫᱚ ᱯᱚᱪᱨᱟ ᱜᱮᱭᱟ, ᱵᱩᱡᱷᱟᱹᱣ? ᱦᱳᱭ, ᱦᱟᱱᱮ ᱯᱚᱪᱨᱟ ᱠᱟᱱ ᱜᱮᱭᱟ᱾ ᱟᱨ ᱱᱚᱜᱼᱚᱭ ᱧᱮᱞ ᱢᱮ᱾ ᱦᱮᱸ, ᱟᱫᱚ ᱪᱤᱠᱟᱹᱭᱮᱱᱟ? ᱱᱚᱣᱟ ᱯᱟᱥᱮ ᱦᱚᱲ ᱠᱚ ᱟᱸᱠᱟᱣ ᱦᱚᱴᱚ ᱟᱠᱟᱫ᱾ ᱱᱚᱣᱟ ᱫᱚ ᱵᱟᱝ ᱪᱟᱞᱟᱜ ᱨᱮᱱᱟᱜ ᱤᱭᱟᱹ ᱠᱟᱱᱟ᱾ ᱫᱷᱟᱹᱨ ᱵᱟᱹᱨᱟᱹ᱾ ᱫᱷᱟᱹᱨ ᱫᱮᱞᱟ᱾ ᱦᱮᱸ, ᱵᱟᱹᱨᱟᱹ᱾ ᱛᱤᱱᱟᱹᱜ ᱢᱚᱡᱽ ᱰᱟᱦᱟᱨ ᱞᱟᱦᱟ ᱥᱮᱫ ᱠᱟᱱᱟ, ᱛᱤᱱᱟᱹᱜ ᱢᱚᱡᱽ ᱰᱟᱦᱟᱨ ᱠᱟᱱᱟ, ᱛᱤᱱᱟᱹᱜ ᱢᱚᱡᱽ ᱰᱟᱦᱟᱨ᱾ ᱮᱭᱟ, ᱪᱮᱫ ᱮᱢ ᱧᱟᱢ ᱠᱮᱫᱟ? ᱪᱮᱫ ᱠᱟᱱᱟ ᱚᱱᱟ ᱫᱚ ᱭᱟ? ᱵᱮᱜᱽ? ᱵᱮᱜᱽ᱾ ᱤᱱᱟᱹᱜ ᱜᱟᱡᱟᱲ ᱨᱮᱫᱚ ᱵᱮᱜᱽ ᱪᱤᱠᱟᱹᱛᱮ ᱦᱮᱡ ᱮᱱᱟ ᱭᱟ? ᱚᱠᱚᱭ ᱟᱹᱜᱩ ᱠᱮᱫᱟ ᱚᱸᱰᱮ ᱫᱚ? ᱟᱪᱪᱷᱟ᱾ ᱱᱚᱣᱟ ᱫᱚ ᱚᱠᱚᱭᱟᱜ ᱵᱮᱜᱽ ᱠᱟᱱᱟ ᱪᱚᱝ? ᱯᱟᱥᱮᱡ ᱚᱠᱚᱭᱟᱜ? ᱩᱱᱤ ᱚᱠᱚᱭᱴᱟᱜ ᱦᱚᱲᱮ ᱟᱫ ᱞᱮᱱ ᱩᱱᱤᱭᱟᱜ ᱦᱩᱭ ᱫᱟᱲᱮᱭᱟᱜᱼᱟ᱾ ᱛᱟᱦᱚᱞᱮ ᱪᱤᱠᱟ ᱚᱸᱰᱮ ᱡᱟᱦᱟᱸᱭ ᱥᱟᱹᱨᱤ ᱜᱮ ᱢᱮᱱᱟᱜ ᱠᱚᱣᱟ ᱥᱮ ᱪᱮᱫ? ᱚᱠᱚᱭ ᱵᱟᱰᱟᱭ? ᱦᱩᱭ ᱫᱟᱲᱮᱭᱟᱜᱼᱟ᱾ ᱚᱸᱰᱮ ᱢᱮᱱᱟᱜ ᱠᱚᱣᱟ ᱪᱤᱞᱤ ᱪᱚᱝ᱾ ᱟᱵᱚ ᱫᱚ ᱯᱟᱥᱮᱡ ᱚᱠᱚᱭᱟᱜ ᱡᱟᱭᱜᱟ ᱨᱮᱪᱚ ᱵᱚᱱ ᱦᱮᱡ ᱠᱟᱱᱟ᱾ ᱚᱱᱟ ᱵᱮᱜᱽ ᱜᱤᱰᱤ ᱠᱟᱜ ᱵᱮᱱ, ᱟᱨ ᱵᱟᱵᱚᱱ ᱪᱟᱞᱟᱜᱼᱟ᱾ ᱪᱟᱞᱟᱣ ᱵᱚᱱ ᱨᱩᱣᱟᱹᱲ ᱞᱮᱱ ᱜᱮ᱾ ᱦᱮᱸ, ᱛᱟᱦᱞᱮ ᱵᱟᱵᱚᱱ ᱤᱫᱤᱭᱟ ᱵᱮᱜᱽ? ᱛᱤᱱᱟᱹᱜ ᱢᱚᱡᱽ ᱵᱮᱜᱽ ᱛᱟᱦᱮᱸ ᱠᱟᱱᱟ ᱭᱟ᱾ ᱦᱳᱭ᱾ ᱵᱚᱛᱚᱨᱚᱜ ᱠᱟᱱ ᱛᱟᱦᱮᱱᱟᱭ ᱱᱩᱭ᱾ ᱱᱩᱭ ᱫᱚ ᱟᱯᱮ ᱪᱟᱞᱟᱜ ᱵᱟᱝ ᱦᱩᱭᱩᱜ, ᱜᱚᱴᱟ ᱵᱷᱤᱛᱤᱨ ᱨᱮ ᱪᱟᱞᱟᱜ ᱵᱟᱝ ᱦᱩᱭᱩᱜ᱾ ᱪᱮᱫ ᱦᱚᱸ ᱱᱚᱰᱮ ᱵᱟᱹᱧ ᱦᱮᱡ ᱞᱮᱱᱟ᱾ ᱱᱚᱰᱮ ᱵᱟᱹᱧ ᱦᱮᱡ ᱞᱮᱱᱟ᱾ ᱦᱮᱸ, ᱱᱚᱰᱮ ᱵᱟᱹᱧ ᱦᱮᱡ ᱞᱮᱱᱟ᱾ ᱪᱚᱞᱚ, ᱱᱤᱛᱚᱜ ᱫᱚ ᱨᱩᱣᱟᱹᱲ ᱠᱟᱱᱟ᱾ ᱟᱨ ᱪᱮᱫ ᱦᱚᱸ ᱵᱟᱝ᱾ ᱦᱟᱸᱜ ᱥᱟᱣᱟ ᱠᱟᱱᱟ᱾ ᱮᱭᱟ᱾ ᱥᱟᱹᱠᱷᱤ᱾ ᱤᱧ ᱚᱱᱟ ᱱᱚᱛᱮ ᱨᱮᱵᱚᱱ ᱫᱚᱦᱚ ᱟᱠᱟᱫ ᱛᱟᱦᱮᱱ᱾ ᱚᱸᱰᱮ ᱫᱚ ᱟᱵᱟᱨ ᱪᱤᱠᱟᱹᱛᱮ ᱪᱟᱞᱟᱣ ᱮᱱᱟ? ᱥᱟᱹᱠᱷᱤ ᱢᱟ ᱱᱚᱰᱮ ᱛᱟᱦᱮᱸ ᱠᱟᱱᱟ ᱚᱱᱟ᱾ ᱥᱟᱹᱠᱷᱤ ᱢᱟ ᱱᱚᱰᱮ ᱛᱟᱦᱮᱸ ᱠᱟᱱᱟ᱾ ᱥᱟᱹᱠᱷᱤ ᱢᱟ ᱱᱚᱰᱮ ᱵᱚᱱ ᱫᱚᱦᱚ ᱦᱚᱴᱚ ᱠᱟᱜ ᱛᱟᱦᱮᱱ ᱜᱮᱭᱟ᱾ ᱚᱸᱰᱮ ᱫᱚ ᱪᱤᱠᱟᱹᱛᱮ ᱪᱟᱞᱟᱣ ᱮᱱᱟ? ᱚᱱᱟ ᱦᱚᱪᱚᱭᱟ᱾ ᱦᱮᱸ᱾ ᱫᱮᱞᱟ ᱵᱚᱱ᱾ ᱫᱮᱞᱟ, ᱫᱮᱞᱟ, ᱫᱮᱞᱟ᱾ ᱫᱮᱞᱟ᱾ ᱪᱚᱝ, ᱪᱚᱝ᱾ ᱵᱟᱵᱚᱱ ᱛᱟᱦᱮᱱᱟ ᱱᱚᱛᱮ ᱨᱮ᱾ ᱤᱧ ᱦᱚᱸ ᱞᱟᱸᱜᱟ ᱜᱤᱧ ᱵᱩᱡᱷᱟᱹᱣ ᱫᱟ᱾ ᱦᱮᱸ, ᱞᱟᱸᱜᱟ ᱜᱤᱧ ᱵᱩᱡᱷᱟᱹᱣ ᱫᱟ᱾ ᱵᱤᱲᱤ ᱧᱩᱭ ᱢᱮ, ᱵᱤᱲᱤ᱾ ᱦᱮᱸ, ᱵᱤᱲᱤ, ᱵᱤᱲᱤ ᱧᱩᱭ ᱢᱮ᱾ ᱢᱮᱱ ᱭᱟ ᱱᱤᱝᱠᱟ᱾ ᱭᱟ, ᱱᱚᱝᱠᱟ ᱭᱟ᱾ ᱫᱮᱭᱟ, ᱟᱢ ᱴᱷᱮᱱ ᱢᱮᱱᱟᱜ ᱠᱷᱟᱡ ᱫᱚ᱾ ᱱᱚᱣᱟ? ᱟᱢ ᱴᱷᱮᱡ ᱜᱮ ᱢᱟ ᱵᱤᱲᱤ᱾ ᱱᱩᱝᱠᱤᱱ᱾ ᱫᱮᱭᱟ᱾ ᱚᱱᱟ ᱵᱮᱜᱽ? ᱟᱵᱚ ᱫᱚ ᱱᱚᱰᱮ ᱟᱵᱟᱨ ᱱᱚᱰᱮ ᱪᱤᱠᱟᱹ ᱛᱮᱵᱚᱱ ᱦᱮᱡ ᱮᱱᱟ ᱟᱵᱚ ᱫᱚ? ᱦᱮᱸ? ᱱᱚᱰᱮ ᱠᱷᱚᱡ ᱵᱚᱱ ᱨᱩᱣᱟᱹᱲ ᱠᱟᱱ᱾ ᱟᱨ ᱱᱚᱣᱟ ᱵᱮᱜᱽ ᱢᱟ ᱱᱚᱰᱮ ᱵᱚᱱ ᱫᱚᱦᱚ ᱟᱠᱟᱫ ᱛᱟᱦᱮᱸᱫ᱾ ᱦᱮᱭ᱾ ᱮᱭ, ᱤᱧᱟᱹᱜ ᱵᱚᱦᱚᱜ ᱫᱚ ᱵᱟᱭ ᱠᱟᱹᱢᱤᱭᱮᱫᱟ, ᱚᱠᱚᱨ ᱪᱩᱴᱤ ᱫᱮᱱ, ᱢᱤᱫᱴᱮᱡ ᱵᱤᱲᱤ ᱫᱮᱱ᱾ ᱛᱟᱨ ᱢᱟᱱᱮ? ᱫᱮᱞᱟ ᱵᱚᱱ᱾ ᱱᱚᱰᱮ ᱫᱚ ᱵᱟᱵᱚᱱ ᱛᱟᱦᱮᱱᱟ ᱭᱟ᱾ ᱱᱚᱰᱮ ᱪᱮᱫ ᱪᱚ ᱵᱷᱮᱡᱟᱞ ᱢᱮᱱᱟᱜᱼᱟ᱾ ᱫᱮᱞᱟ ᱵᱚᱱ, ᱚᱱᱟᱜᱮ ᱵᱷᱟᱜᱮ ᱦᱩᱭᱩᱜᱼᱟ᱾ ᱱᱚᱣᱟ ᱥᱮ? ᱚᱠᱟ ᱥᱮᱫ ᱞᱮᱠᱟᱛᱮ? ᱚᱠᱟ ᱥᱮᱫ ᱞᱮᱠᱟᱛᱮ ᱵᱚᱱ ᱦᱮᱡ? ᱦᱮᱸ, ᱩᱥᱟᱹᱨᱟ᱾ ᱦᱳᱭᱟ᱾ ᱤᱧ ᱱᱟᱥᱮᱧ ᱚᱰᱚᱠ ᱠᱟᱜ ᱜᱮ, ᱢᱤᱫ ᱜᱷᱟᱹᱲᱤᱡ᱾ ᱦᱮᱭ, ᱪᱤᱠᱟᱹᱭᱱᱟᱢ ᱭᱟ? ᱪᱤᱠᱟᱹᱭᱱᱟᱢ? ᱮ, ᱪᱤᱠᱟᱹᱭᱱᱟᱢ ᱭᱟ? ᱵᱟᱨ ᱵᱟᱨ ᱱᱚᱣᱟ ᱡᱟᱭᱜᱟ ᱪᱮᱫᱟᱜ ᱵᱚᱱ ᱦᱤᱡᱩᱜ ᱠᱟᱱᱟ ᱟᱵᱚ? ᱱᱚᱣᱟ ᱡᱟᱭᱜᱟ ᱫᱚ ᱵᱟᱝ ᱴᱷᱤᱠᱟ ᱵᱟᱹᱵᱩ, ᱫᱟᱞᱟ ᱵᱚᱱ ᱩᱥᱟᱹᱨᱟ ᱱᱤᱛᱚᱜ ᱚᱲᱟᱜ ᱵᱚᱱ ᱪᱟᱞᱟᱜᱼᱟ᱾ ᱠᱤᱱᱛᱩ ᱟᱵᱚ ᱪᱟᱞᱟᱜ ᱵᱚᱱ ᱪᱤᱠᱟᱹᱛᱮ? ᱚᱠᱟ ᱥᱮᱫ ᱞᱮᱠᱟ ᱛᱮᱵᱚᱱ ᱪᱟᱞᱟᱜᱼᱟ? ᱜᱚᱴᱟ ᱜᱮᱢᱟ ᱢᱤᱫ ᱜᱮ ᱧᱮᱞᱚᱜ ᱠᱟᱱᱟ᱾ ᱤᱧ ᱫᱚ ᱪᱮᱫ ᱞᱮᱠᱟ ᱵᱮᱱ ᱟᱹᱜᱩ ᱠᱟᱫᱤᱧᱟ, ᱚᱱᱠᱟ ᱜᱮᱵᱮᱱ ᱤᱫᱤᱧᱟ ᱵᱷᱟᱹᱭ ᱜᱮ᱾ ᱵᱚᱭᱦᱟ, ᱡᱚᱛᱚ ᱫᱚᱥ ᱱᱩᱭᱟᱜ᱾ ᱫᱮᱞᱟᱭᱟ, ᱱᱚᱛᱮ ᱧᱮᱞ ᱢᱮ᱾ ᱫᱮᱞᱟ, ᱫᱮᱞᱟ, ᱫᱮᱞᱟ᱾ ᱟᱨᱮ, ᱚᱱᱟ ᱪᱮᱫ ᱜᱮᱭᱟ? ᱚ ᱰᱟᱦᱟᱨ, ᱚ ᱰᱟᱦᱟᱨ᱾ ᱮ ᱵᱷᱟᱭᱟ, ᱮ ᱵᱷᱟᱭ, ᱮ ᱵᱷᱟᱭᱟ᱾ ᱮ ᱵᱷᱟᱭᱟ, ᱮ ᱵᱷᱟᱭᱟ, ᱮ ᱵᱷᱟᱭᱟ᱾ ᱮ ᱦᱟᱹᱯᱟᱹᱭᱟ, ᱮ ᱦᱟᱹᱯᱟᱹᱭᱟ, ᱮᱭ᱾ ᱮ ᱦᱟᱹᱯᱟᱹᱭᱟ᱾ ᱪᱤᱠᱟᱹ ᱠᱟᱱᱟᱢ ᱭᱟ? ᱮᱭ᱾ ᱮᱭ, ᱤᱫᱤ ᱛᱚᱨᱟᱧ ᱢᱮ᱾ ᱞᱟᱹᱭ ᱫᱟᱢ? ᱮᱭ᱾ ᱞᱟᱹᱭ ᱫᱟᱢ ᱭᱟ? ᱮᱭ᱾ ᱯᱟᱜᱽᱞᱟ ᱜᱮ᱾ ᱞᱟᱹᱭ ᱫᱟᱢ? ᱪᱤᱠᱟᱹ ᱠᱟᱱᱟᱢ ᱭᱟ? ᱫᱮᱞᱟᱭᱟ, ᱟᱵᱚ ᱵᱚᱱ ᱪᱟᱞᱟᱜᱼᱟ᱾ ᱚᱱᱟ ᱵᱤᱨ ᱵᱚᱱ ᱪᱟᱞᱟᱜᱼᱟ, ᱫᱮᱞᱟ᱾ ᱫᱮᱞᱟ᱾ ᱤᱧ ᱫᱚ ᱵᱟᱹᱧ ᱪᱟᱞᱟᱜᱼᱟ ᱭᱟ᱾ ᱮᱭᱟ, ᱯᱟᱜᱽᱞᱟᱭ ᱫᱟᱹᱲ ᱠᱮᱫ᱾ ᱪᱤᱠᱟᱹᱭᱱᱟᱭ ᱱᱩᱭ ᱫᱚ ᱟᱨᱦᱚᱸ? ᱯᱚᱪᱨᱟᱭᱤᱡ ᱠᱟᱱᱟᱭ ᱭᱟ᱾ ᱦᱮᱸ᱾ ᱫᱟᱹᱲ ᱠᱮᱫᱟᱭ᱾ ᱴᱷᱤᱠ ᱜᱮᱭᱟ, ᱛᱮᱦᱮᱧ ᱫᱚ ᱵᱟᱵᱚᱱ ᱪᱟᱞᱟᱜᱼᱟ, ᱵᱟᱝ? ᱛᱮᱦᱮᱧ ᱫᱚ ᱵᱟᱵᱚᱱ ᱪᱟᱞᱟᱜᱼᱟ᱾ ᱫᱮᱞᱟ, ᱚᱲᱟᱜ ᱥᱮᱫ᱾ ᱴᱤᱯ ᱯᱚᱪᱨᱟᱭᱮᱫ ᱠᱟᱱᱟ ᱭᱟ ᱩᱱᱤ ᱫᱚ᱾ ᱫᱮᱞᱟ᱾